ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱡᱚᱦᱟᱨ ᱜᱮ᱾ ᱛᱚ ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨ ᱟᱠᱟᱫ, ᱱᱚᱣᱟ ᱦᱩᱭᱩᱜ ᱠᱟᱱᱟ ᱠᱳᱨᱳᱱᱟ ᱵᱷᱟᱭᱨᱟᱥ ᱤᱫᱤ ᱠᱟᱛᱮ᱾ ᱛᱚ ᱯᱩᱭᱞᱩ ᱦᱚᱸ ᱟᱹᱞᱤᱧ ᱠᱳᱨᱳᱱᱟ ᱵᱷᱟᱭᱨᱟᱥ ᱤᱫᱤ ᱠᱟᱛᱮ ᱢᱤᱫᱴᱤᱡ ᱟᱯᱞᱤᱠᱮᱥᱚᱱ ᱞᱤᱧ ᱮᱢ ᱞᱟᱜᱼᱟ, ᱚᱱᱟ ᱦᱩᱭᱩᱜ ᱠᱟᱱᱟ ᱟᱨᱳᱜᱽᱜᱚ ᱥᱮᱛᱩ, ᱡᱟᱦᱟᱸ ᱚᱱᱟ ᱟᱯᱞᱤᱠᱮᱥᱚᱱ ᱤᱫᱤ ᱠᱟᱛᱮ ᱟᱵᱚ ᱵᱟᱲᱟᱭ ᱫᱟᱲᱮᱭᱟᱜᱼᱟ ᱵᱚ ᱡᱮ ᱟᱵᱚ ᱥᱩᱨ ᱨᱮ ᱠᱳᱨᱳᱱᱟ ᱵᱷᱟᱭᱨᱟᱥ ᱯᱚᱡᱮᱴᱤᱵᱷ ᱦᱚᱲ ᱢᱮᱱᱟᱭᱟ ᱥᱮ ᱱᱮᱜᱮᱴᱤᱵᱷ ᱦᱚᱲ ᱢᱮᱱᱟᱭᱟ ᱢᱮᱱᱛᱮ᱾ ᱡᱟᱦᱟᱸ ᱟᱵᱚ ᱡᱟᱭᱜᱟ ᱵᱚ ᱥᱮᱱᱚᱜ ᱠᱟᱱᱟ, ᱚᱠᱚᱭ ᱡᱩᱫᱤ ᱚᱸᱰᱮ ᱠᱳᱨᱳᱱᱟ ᱵᱷᱟᱭᱨᱟᱥ ᱯᱚᱡᱮᱴᱤᱵᱷ ᱦᱚᱲ ᱢᱮᱱᱟᱭᱟ, ᱛᱚ ᱟᱡ ᱴᱷᱮᱱ ᱠᱷᱚᱱᱟᱜ ᱟᱵᱚ ᱥᱟᱺᱜᱤᱧ ᱨᱮᱵᱚ ᱛᱟᱦᱮᱱᱟ᱾ ᱚᱱᱟ ᱤᱫᱤ ᱠᱟᱛᱮ ᱤᱧ ᱞᱟᱹᱭ ᱟᱠᱟᱫ ᱵᱚᱱᱟ ᱢᱟᱲᱟᱝ ᱟᱜ ᱵᱷᱤᱰᱤᱭᱳ ᱨᱮ᱾ ᱛᱚ ᱱᱚᱣᱟ ᱦᱩᱭᱩᱜ ᱠᱟᱱᱟ ᱟᱨ ᱢᱤᱫᱴᱤᱡ ᱵᱷᱤᱰᱤᱭᱳ, ᱡᱟᱦᱟᱸ ᱠᱚᱨᱩᱬᱟ ᱠᱚᱵᱚᱪ᱾ ᱢᱟᱲᱟᱝ ᱦᱩᱭᱩᱜ ᱠᱟᱱᱟ ᱟᱨᱳᱜᱽᱜᱚ ᱥᱮᱛᱩ, ᱱᱚᱣᱟ ᱦᱩᱭᱩᱜ ᱠᱟᱱᱟ ᱠᱚᱨᱩᱬᱟ ᱠᱚᱵᱚᱪ᱾ ᱟᱵᱚ ᱠᱳᱨᱳᱱᱟ ᱵᱷᱟᱭᱨᱟᱥ ᱚᱱᱟ ᱠᱚᱵᱚᱪ ᱟᱵᱚ ᱪᱮᱫ ᱞᱮᱠᱟᱨᱮ ᱟᱵᱚ ᱵᱚ ᱤᱭᱩᱡᱟ, ᱚᱱᱟ ᱠᱚᱵᱚᱪ ᱟᱯᱞᱤᱠᱮᱥᱚᱱ ᱧᱩᱛᱩᱢ ᱦᱩᱭᱩᱜ ᱠᱟᱱᱟ᱾ ᱚᱱᱟ ᱟᱯᱞᱤᱠᱮᱥᱚᱱ ᱟᱵᱚ ᱤᱱᱥᱴᱚᱞ ᱠᱟᱛᱮ ᱟᱵᱚ ᱥᱮᱴᱤᱝ ᱟᱵᱚ, ᱮᱸᱰᱮ ᱠᱷᱚᱱ ᱛᱮ ᱟᱵᱚ ᱚᱸᱰᱮ ᱦᱚᱸᱵᱚ ᱵᱟᱲᱟᱭ ᱫᱟᱲᱮᱭᱟᱜᱼᱟ ᱡᱮ ᱟᱵᱚᱣᱟᱜ ᱥᱴᱮᱴ ᱨᱮ ᱛᱤᱱᱟᱹᱜ ᱜᱟᱱ ᱦᱚᱲ ᱠᱳᱨᱳᱱᱟ ᱯᱚᱡᱮᱴᱤᱵᱷ ᱢᱮᱱᱟᱜ ᱠᱚᱣᱟ, ᱛᱤᱱᱟᱹᱜ ᱜᱟᱱ ᱦᱚᱲ ᱮᱭᱟᱨᱯᱳᱨᱴ ᱨᱮᱠᱚ ᱪᱮᱠ ᱟᱠᱟᱫ ᱠᱚᱣᱟ, ᱟᱨ ᱛᱤᱱᱟᱹᱜ ᱦᱚᱲ ᱠᱚ ᱰᱮᱛᱷ ᱟᱠᱟᱱᱟ ᱠᱳᱨᱳᱱᱟ ᱵᱷᱟᱭᱨᱟᱥ ᱤᱫᱤ ᱠᱟᱛᱮ᱾ ᱛᱚ ᱡᱚᱛᱚ ᱤᱱᱯᱷᱚᱨᱢᱮᱥᱚᱱ ᱚᱱᱟ ᱟᱯᱞᱤᱠᱮᱥᱚᱱ ᱨᱮ ᱢᱮᱱᱟᱜᱼᱟ᱾ ᱟᱨ ᱚᱸᱰᱮ ᱦᱚᱸ ᱟᱵᱚ ᱡᱮ ᱡᱟᱦᱟᱸ ᱟᱵᱚᱧ ᱞᱟᱹᱭᱟᱫ ᱵᱚᱱ ᱛᱟᱦᱮᱸᱫ, ᱡᱮ ᱟᱵᱚ ᱨᱮᱡᱤᱥᱴᱨᱮᱥᱚᱱ ᱟᱵᱚ ᱯᱩᱭᱞᱩ ᱵᱷᱤᱰᱤᱭᱳ ᱨᱮ, ᱛᱚ ᱟᱵᱚ ᱚᱱᱟ ᱨᱮᱡᱤᱥᱴᱨᱮᱥᱚᱱ ᱟᱭᱰᱤ ᱱᱚᱰᱮ ᱟᱵᱚ ᱞᱚᱜᱤᱱ ᱟᱵᱚ, ᱮᱸᱰᱮ ᱠᱷᱚᱱ ᱛᱮ ᱱᱚᱰᱮ ᱦᱚᱸ ᱟᱵᱚ ᱡᱟᱦᱟᱸ ᱟᱵᱚ ᱧᱟᱢ ᱟᱠᱟᱫ ᱵᱚᱱ ᱵᱟᱭ ᱧᱟᱢ ᱟᱠᱟᱫ ᱵᱚᱱ, ᱟᱵᱚ ᱱᱚᱣᱟ ᱵᱚ ᱤᱭᱩᱡᱽ ᱢᱟ᱾ ᱮᱸᱰᱮ ᱠᱷᱚᱱ ᱛᱮ ᱟᱵᱚ ᱡᱩᱫᱤ ᱵᱟᱭ ᱧᱟᱢ ᱟᱠᱟᱫ ᱵᱚᱱᱟ, ᱡᱟᱦᱟᱸ ᱵᱟᱦᱨᱮ ᱫᱤᱥᱚᱢ ᱵᱚ ᱪᱟᱞᱟᱣ ᱟᱠᱟᱱ ᱠᱤ ᱵᱟᱵᱚ ᱪᱟᱞᱟᱣ ᱟᱠᱟᱱ, ᱟᱵᱚ ᱡᱩᱫᱤ ᱵᱟᱭ ᱧᱟᱢ ᱟᱠᱟᱫ ᱵᱚᱱᱟ, ᱮᱱᱠᱷᱟᱱ ᱫᱚ ᱟᱵᱚ ᱱᱚᱣᱟ ᱡᱤᱱᱤᱥ ᱵᱚ ᱤᱭᱩᱡᱽ ᱢᱟ ᱡᱮ ᱡᱟᱦᱟᱸ ᱨᱮᱜᱮ ᱧᱟᱢ ᱟᱠᱟᱫ ᱠᱚᱣᱟ, ᱡᱟᱦᱟᱸ ᱜᱮ ᱟᱠᱚ ᱟᱯᱞᱤᱠᱮᱥᱚᱱ ᱠᱚ ᱠᱷᱩᱞᱟᱹᱣ ᱟᱠᱟᱫ, ᱟᱯᱞᱤᱠᱮᱥᱚᱱ ᱠᱷᱩᱞᱟᱹᱣ ᱠᱟᱛᱮ ᱟᱠᱚ ᱨᱮᱡᱤᱥᱴᱨᱮᱥᱚᱱ ᱟᱠᱟᱱᱟ ᱠᱚ, ᱛᱚ ᱩᱱᱠᱩᱣᱟᱜ ᱞᱳᱠᱮᱴ ᱟᱨ ᱟᱵᱚᱣᱟᱜ ᱞᱳᱠᱮᱴ ᱡᱮ ᱛᱤᱱᱟᱹᱜ ᱥᱟᱺᱜᱤᱧ ᱨᱮ ᱢᱮᱱᱟᱜ ᱠᱚᱣᱟ, ᱚᱱᱟ ᱟᱵᱚ ᱤᱱᱯᱷᱚᱨᱢᱮᱥᱚᱱ ᱮ ᱮᱢᱟ ᱵᱚᱱᱟ ᱡᱮ ᱡᱟᱦᱟᱸᱭ ᱡᱩᱫᱤ ᱵᱷᱟᱭᱨᱟᱥ ᱧᱟᱢ ᱟᱠᱟᱫᱮᱭᱟ ᱟᱨ ᱟᱵᱚ ᱵᱟᱭ ᱧᱟᱢ ᱟᱠᱟᱫ ᱵᱚᱱᱟ, ᱮᱱᱠᱷᱟᱱ ᱩᱱᱤ ᱧᱟᱢ ᱟᱠᱟᱫᱮᱭᱟ ᱟᱨ ᱟᱵᱚ ᱵᱟᱭ ᱧᱟᱢ ᱠᱟᱱᱟ, ᱟᱵᱚ ᱛᱤᱱᱟᱹᱜ ᱰᱤᱥᱴᱟᱱᱥ ᱨᱮ ᱢᱮᱱᱟᱜ ᱵᱚᱱᱟ, ᱚᱱᱟ ᱟᱯᱞᱤᱠᱮᱥᱚᱱ ᱤᱫᱤ ᱠᱟᱛᱮ ᱟᱵᱚ ᱵᱚ ᱵᱟᱲᱟᱭ ᱫᱟᱲᱮᱭᱟᱜᱼᱟ᱾ ᱯᱷᱨᱮᱱᱰ, ᱫᱮᱞᱟ ᱵᱚ ᱢᱟᱲᱟᱝ ᱥᱮᱫ ᱧᱮᱞ ᱢᱟ ᱵᱷᱤᱰᱤᱭᱳ᱾ ᱚᱠᱚᱭ ᱠᱚ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱚᱱ ᱛᱚᱨᱟ ᱠᱟᱜ ᱢᱟ᱾ ᱱᱚᱝᱠᱟ ᱜᱮ ᱤᱭᱩᱴᱩᱵᱽ ᱨᱤᱞᱮᱴᱮᱰ ᱥᱟᱶᱛᱮ ᱱᱤᱭᱩᱡᱽ ᱟᱯᱰᱮᱴ ᱵᱷᱤᱰᱤᱭᱳ ᱟᱹᱞᱤᱧ ᱞᱤᱧ ᱟᱯᱞᱳᱰᱮᱜᱼᱟ ᱱᱚᱣᱟ ᱤᱭᱩᱴᱩᱵᱽ ᱪᱮᱱᱮᱞ ᱨᱮ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱱᱚᱣᱟ ᱟᱯᱞᱤᱠᱮᱥᱚᱱ ᱪᱮᱫ ᱠᱟᱱᱟ ᱟᱨ ᱪᱮᱫ ᱞᱮᱠᱟ ᱱᱚᱣᱟ ᱟᱵᱚ ᱵᱚ ᱤᱭᱩᱡᱟ, ᱚᱱᱟ ᱤᱫᱤ ᱠᱟᱛᱮ ᱤᱧ ᱞᱟᱹᱭ ᱟᱠᱟᱫ ᱱᱚᱣᱟ ᱵᱷᱤᱰᱤᱭᱳ ᱨᱮ᱾ ᱛᱚ ᱯᱷᱨᱮᱱᱰ, ᱫᱮᱞᱟ ᱵᱚ ᱧᱮᱞ ᱢᱟ᱾ ᱫᱮᱞᱟ ᱵᱚᱱ ᱤᱫᱤ ᱵᱚᱱᱟ ᱯᱞᱮ ᱥᱴᱳᱨ᱾ ᱯᱞᱮ ᱥᱴᱳᱨ ᱨᱮ ᱱᱚᱰᱮ ᱟᱵᱚ ᱥᱟᱨᱪ ᱟᱵᱚ ᱠᱳᱨᱳᱱᱟ ᱵᱷᱟᱭᱨᱟᱥ ᱠᱚᱵᱚᱪ᱾ ᱛᱚ ᱧᱮᱞ ᱢᱟ, ᱠᱳᱨᱳᱱᱟ ᱵᱷᱟᱭᱨᱟᱥ ᱠᱚᱵᱚᱪ ᱟᱵᱚ ᱱᱚᱰᱮ ᱥᱟᱨᱪ ᱟᱵᱚ᱾ ᱛᱚ ᱱᱚᱰᱮ ᱧᱮᱞ ᱢᱟ, ᱠᱳᱨᱳᱱᱟ ᱵᱷᱟᱭᱨᱟᱥ ᱠᱚᱵᱚᱪ ᱟᱵᱚ ᱱᱚᱰᱮ ᱯᱟᱱᱛᱮ ᱟᱵᱚ᱾ ᱛᱚ ᱠᱚᱵᱚᱪ ᱱᱚᱰᱮ ᱦᱮᱡ ᱟᱠᱟᱱᱟ, ᱠᱳᱨᱳᱱᱟ ᱟᱪ ᱡᱟᱱᱚ ᱠᱩᱵᱟ ᱯᱟᱧᱡᱟᱵᱽ᱾ ᱧᱮᱞ ᱢᱟ, ᱱᱚᱰᱮ ᱠᱳᱨᱳᱱᱟ ᱵᱷᱟᱭᱨᱟᱥ ᱠᱚᱵᱚᱪ ᱢᱮᱱᱛᱮ ᱪᱮᱫ ᱦᱚᱸ ᱚᱱᱠᱟ ᱟᱯᱞᱤᱠᱮᱥᱚᱱ ᱵᱟᱹᱪᱩᱜ ᱟᱹᱱᱤᱡ᱾ ᱛᱚ ᱟᱵᱚ ᱧᱟᱢᱟᱵᱚ ᱚᱠᱟᱨᱮ? ᱛᱚ ᱟᱨᱳᱜᱽᱜᱚ ᱥᱮᱛᱩ, ᱚᱱᱟ ᱤᱫᱤ ᱠᱟᱛᱮ ᱢᱟᱞᱤᱧ ᱞᱟᱹᱭ ᱟᱠᱟᱫ ᱯᱮᱭᱟ᱾ ᱛᱚ ᱱᱚᱣᱟ ᱟᱯᱮ ᱪᱮᱫ ᱞᱮᱠᱟ ᱯᱮ ᱤᱭᱩᱡᱟ? ᱛᱚ ᱚᱱᱟ ᱟᱨᱳᱜᱽᱜᱚ ᱥᱮᱛᱩ ᱞᱮᱠᱟᱜᱮ ᱟᱨᱜᱮ ᱢᱤᱫᱴᱤᱡ ᱦᱮᱡ ᱟᱠᱟᱱᱟ, ᱠᱳᱨᱳᱱᱟ ᱠᱚᱵᱚᱪ᱾ ᱟᱵᱚ ᱱᱚᱰᱮ ᱥᱟᱨᱪ ᱟᱵᱚ᱾ ᱠᱳᱨᱳᱱᱟ ᱠᱚᱵᱚᱪ᱾ ᱛᱚ ᱯᱷᱨᱮᱱᱰ, ᱟᱵᱚ ᱱᱚᱰᱮ ᱥᱟᱨᱪ ᱟᱵᱚ ᱠᱳᱨᱳᱱᱟ ᱠᱚᱵᱚᱪ ᱮᱯ ᱰᱟᱣᱩᱱᱞᱳᱰ ᱥᱚᱞᱩᱥᱚᱱ phone.com᱾ ᱛᱚ ᱧᱮᱞ ᱢᱟ, ᱤᱱᱟᱹ ᱛᱟᱭᱚᱢ ᱟᱵᱚ ᱦᱮᱡ ᱮᱱᱟ ᱵᱚ ᱞᱟᱛᱟᱨ ᱥᱮᱫ᱾ ᱛᱚ ᱧᱮᱞ ᱢᱟ ᱯᱷᱨᱮᱱᱰ, ᱟᱵᱚ ᱦᱮᱡ ᱮᱱᱟ ᱵᱚ᱾ ᱛᱚ ᱟᱵᱚ ᱱᱚᱰᱮ ᱧᱟᱢᱮᱫᱼᱟ ᱵᱚ ᱠᱳᱨᱳᱱᱟ ᱠᱚᱵᱚᱪ᱾ ᱛᱚ ᱟᱵᱚ ᱱᱚᱰᱮ ᱰᱟᱣᱩᱱᱞᱳᱰ ᱟᱵᱚ, ᱰᱟᱣᱩᱱᱞᱳᱰ ᱚᱯᱥᱚᱱ ᱱᱚᱰᱮ ᱮᱢ ᱟᱠᱟᱫᱼᱟ ᱱᱚᱜᱼᱚᱭ᱾ ᱮᱸᱰᱮᱠᱷᱟᱱ ᱛᱮ ᱟᱵᱚ ᱳᱠᱮ ᱨᱮᱵᱚ ᱠᱞᱤᱠᱟ᱾ ᱠᱞᱤᱠ ᱠᱮᱫ ᱛᱟᱭᱚᱢ ᱟᱵᱚ ᱡᱤᱢᱮᱞ ᱟᱭᱰᱤ ᱦᱤᱡᱩᱜᱼᱟ, ᱡᱤᱢᱮᱞ ᱟᱭᱰᱤ ᱚᱸᱰᱮ ᱥᱤᱞᱮᱠᱴ ᱠᱟᱛᱮ ᱟᱵᱚ ᱰᱟᱣᱩᱱᱞᱳᱰ ᱟᱵᱚ᱾ ᱛᱚ ᱱᱤᱛᱚᱝ ᱤᱱᱥᱴᱚᱞ ᱟᱵᱚ, ᱤᱱᱥᱴᱚᱞ ᱨᱮᱵᱚ ᱠᱞᱤᱠᱟ᱾ ᱛᱚ ᱯᱷᱨᱮᱱᱰ, ᱤᱱᱟᱹ ᱛᱟᱭᱚᱢ ᱟᱵᱚ ᱳᱯᱮᱱ ᱨᱮᱵᱚ ᱠᱞᱤᱠᱟ᱾ ᱤᱱᱟᱹ ᱛᱟᱭᱚᱢ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱯᱩᱭᱞᱩ ᱤᱱᱴᱟᱨᱯᱷᱮᱥ ᱟᱵᱚ ᱧᱮᱞ ᱢᱟ, Karuna Kavach welcome. Karuna Kavach keep you and your family safe. ᱮᱠᱷᱚᱱ ᱛᱮ ᱱᱮᱠᱥᱴ ᱨᱮ ᱛᱚ ᱧᱮᱞ ᱢᱟ, your guide your based on your health status. ᱛᱚ ᱚᱞ ᱜᱩᱰ ᱢᱮᱱᱟᱜᱼᱟ, see a doctor, quarantine, infection. ᱛᱚ ᱚᱱᱠᱟ ᱯᱩᱱᱭᱟ ᱠᱮᱴᱮᱜᱚᱨᱤ ᱛᱟᱦᱮᱱ ᱠᱟᱱᱟ᱾ ᱮᱸᱰᱮ ᱠᱷᱚᱱ ᱛᱮ time to fight this get, ᱛᱚ ᱴᱟᱭᱤᱢ ᱵᱷᱤᱛᱨᱤ ᱨᱮᱜᱮ ᱟᱵᱚ ᱯᱷᱟᱭᱤᱴ ᱟᱵᱚ᱾ ᱛᱚ ᱱᱚᱰᱮ ᱟᱵᱚ ᱞᱳᱠᱮᱥᱚᱱ ᱚᱱ ᱦᱩᱭᱩᱜᱼᱟ, ᱥᱴᱳᱨᱮᱡᱽ ᱮᱠᱥᱮᱥ ᱤᱭᱟᱹ ᱦᱩᱭᱩᱜᱼᱟ᱾ ᱮᱸᱰᱮ ᱠᱷᱚᱱ ᱛᱮ ᱱᱚᱰᱮ ᱜᱮᱴ ᱥᱴᱟᱨᱴ ᱨᱮᱵᱚ ᱠᱞᱤᱠᱟ᱾ ᱛᱚ ᱞᱳᱠᱮᱥᱚᱱ ᱟᱵᱚ ᱮᱞᱟᱣ ᱟᱵᱚ, ᱞᱳᱠᱮᱥᱚᱱ ᱮᱞᱟᱣ ᱠᱟᱛᱮ ᱰᱨᱟᱭᱤᱵᱷ ᱟᱞᱜᱟᱣ ᱟᱵᱚ᱾ ᱮᱸᱰᱮ ᱠᱷᱚᱱ ᱛᱮ ᱱᱚᱰᱮ ᱢᱮᱱᱮᱡᱽ ᱯᱷᱳᱱ ᱠᱚᱞ ᱮᱞᱟᱣ ᱟᱵᱚ᱾ ᱛᱚ ᱱᱚᱰᱮ ᱟᱵᱚ ᱢᱳᱵᱟᱭᱤᱞ ᱱᱚᱢᱵᱚᱨ ᱵᱚ ᱮᱢᱟ᱾ ᱮᱸᱰᱮ ᱠᱷᱚᱱ ᱛᱮ OTP ᱦᱤᱡᱩᱜᱼᱟ, ᱜᱮᱴ OTP ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱟᱵᱚ OTP ᱵᱚ ᱮᱢᱟ᱾ OTP ᱦᱮᱡ ᱮᱱᱟ 5747᱾ ᱮᱸᱰᱮ ᱠᱷᱚᱱ ᱛᱮ ᱵᱷᱮᱨᱤᱯᱷᱟᱭ ᱨᱮᱵᱚ ᱠᱞᱤᱠᱟ᱾ ᱵᱷᱮᱨᱤᱯᱷᱟᱭ ᱨᱮ ᱠᱞᱤᱠ ᱠᱮᱫ ᱛᱟᱭᱚᱢ ᱟᱵᱚ ᱱᱚᱝᱠᱟ ᱤᱱᱴᱟᱨᱯᱷᱮᱥ ᱛᱟᱭᱚᱢ ᱫᱚᱵᱚ ᱧᱟᱢᱟ᱾ ᱛᱚ ᱱᱚᱰᱮ ᱟᱵᱚ ᱞᱳᱠᱮᱥᱚᱱ ᱮᱞᱟᱣ ᱟᱵᱚ, ᱮᱞᱟᱣ, ᱳᱠᱮ᱾ ᱛᱚ ᱱᱚᱰᱮ ᱟᱵᱚ ᱯᱳᱭᱞᱳ ᱟᱵᱚ ᱴᱮᱥᱴ ᱦᱩᱭᱩᱜᱼᱟ᱾ ᱛᱚ automatic check your status and question your via notification. ᱛᱚ ᱱᱚᱰᱮ ᱟᱵᱚ ᱳᱠᱮ ᱟᱨ ᱜᱮᱵᱚ ᱠᱞᱤᱠᱟ᱾ ᱮᱸᱰᱮ ᱠᱷᱚᱱ ᱛᱮ ᱪᱮᱛᱟᱱ ᱞᱟᱛᱟᱨ ᱟᱵᱚ᱾ ᱛᱚ ᱧᱮᱞ ᱢᱮ, ᱮᱠᱴᱤᱵᱷᱮᱴ ᱠᱳᱨᱳᱱᱟ ᱵᱷᱟᱭᱨᱟᱥ ᱠᱮᱥᱮᱥ ᱦᱩᱭᱩᱜ ᱠᱟᱱᱟ 867᱾ ᱮᱸᱰᱮ ᱠᱷᱚᱱ ᱛᱮ ᱠᱚᱨᱮᱠᱴ ᱰᱤᱥᱪᱟᱨᱡᱽ ᱠᱮᱥ ᱦᱩᱭᱩᱜ ᱠᱟᱱᱟ 86, ᱰᱮᱛᱷ ᱠᱮᱥ ᱦᱩᱭᱩᱜ ᱠᱟᱱᱟ 25, ᱟᱨ ᱱᱚᱰᱮ ᱯᱟᱥᱮᱧᱡᱟᱨᱥ ᱜᱨᱮᱰ ᱮᱴ ᱮᱭᱟᱨᱯᱳᱨᱴ, ᱛᱚ ᱮᱭᱟᱨᱯᱳᱨᱴ ᱨᱮ ᱱᱤᱱᱟᱹᱜ ᱦᱚᱲ ᱪᱮᱠᱤᱝ ᱦᱩᱭ ᱟᱠᱟᱱᱟ᱾ ᱛᱚ ᱱᱚᱰᱮ ᱱᱚᱣᱟ ᱫᱚ ᱦᱩᱭᱩᱜ ᱠᱟᱱᱟ ᱟᱵᱚ Your request is accepted for analyze. ᱛᱚ ᱱᱚᱰᱮ ᱟᱵᱚ ᱥᱠᱮᱱᱚᱜᱼᱟ ᱡᱮ ᱥᱟᱨᱪᱚᱜᱼᱟ ᱟᱵᱚ ᱥᱩᱨ ᱵᱷᱤᱛᱨᱤ ᱨᱮ ᱚᱠᱚᱭ ᱯᱚᱡᱮᱴᱤᱵᱷ ᱦᱚᱲ, ᱡᱮ ᱠᱳᱨᱳᱱᱟ ᱯᱚᱡᱮᱴᱤᱵᱷ ᱦᱚᱲ ᱢᱮᱱᱟᱜ ᱠᱚᱣᱟ ᱥᱮ ᱵᱟᱝᱟ, ᱟᱵᱚ ᱱᱚᱰᱮ ᱥᱟᱨᱪ ᱠᱟᱛᱮ ᱞᱟᱹᱭ ᱟᱵᱚᱱᱟ᱾ ᱛᱚ ᱛᱤᱱᱟᱹᱜ ᱥᱮᱠᱮᱱᱰ? 1 ᱢᱤᱱᱤᱴ᱾ ᱛᱚ ᱱᱚᱰᱮ ᱟᱵᱚ 1 ᱢᱤᱱᱤᱴ ᱥᱠᱮᱱ ᱟᱵᱚ, ᱡᱮ ᱥᱟᱨᱪ ᱟᱵᱚ, ᱥᱟᱨᱪ ᱠᱮᱫ ᱛᱟᱭᱚᱢ ᱟᱵᱚ ᱞᱟᱹᱭ ᱟᱵᱚᱱᱟᱭ ᱡᱮ ᱦᱚᱸ ᱵᱟᱝᱟ ᱢᱮᱱᱟᱜ ᱠᱚᱣᱟ ᱥᱮ ᱵᱟᱝᱟ ᱢᱮᱱᱛᱮ᱾ ᱮᱱᱠᱷᱟᱱ ᱱᱤᱛᱚᱝ ᱟᱹᱞᱤᱧ ᱠᱞᱳᱡᱽ ᱟᱹᱞᱤᱧ, ᱩᱱᱟᱹᱜ ᱫᱷᱟᱹᱵᱤᱡ ᱫᱚ ᱟᱵᱚ ᱪᱟᱞᱟᱜᱼᱟ᱾ ᱮᱸᱰᱮ ᱠᱷᱚᱱ ᱛᱮ ᱚᱯᱥᱚᱱᱟᱞ ᱡᱟᱦᱟᱸ ᱢᱮᱱᱟᱜᱼᱟ ᱚᱸᱰᱮ ᱵᱚ ᱠᱞᱤᱠᱟ, ᱚᱯᱥᱚᱱᱟᱞ ᱧᱮᱞ ᱢᱟ, ᱠᱚᱥᱴᱮᱱᱟᱞ᱾ ᱛᱚ ᱱᱚᱰᱮ ᱟᱵᱚ ᱟᱱᱥᱟᱨ ᱵᱚ ᱮᱢᱟ, Are you facing any difficulty to breathing? ᱛᱚ ᱟᱯᱮ ᱱᱚᱰᱮ ᱥᱟᱦᱮᱫ ᱴᱷᱤᱠ ᱯᱮ ᱯᱩᱨᱟᱹᱭᱮᱫᱼᱟ ᱥᱮ ᱵᱟᱝᱟ? ᱮᱸᱰᱮ ᱠᱷᱚᱱ ᱛᱮ how much your current body temperature? ᱛᱚ ᱮᱸᱰᱮ ᱠᱷᱚᱱ ᱛᱮ have you recently returned from any foreign country? ᱵᱟᱝᱟ᱾ Are you feeling any body? ᱛᱚ ᱟᱯᱮ ᱦᱚᱲᱢᱚ ᱪᱮᱫ ᱞᱮᱠᱟ ᱯᱮ ᱵᱩᱡᱷᱟᱹᱣᱮᱫᱼᱟ? ᱛᱚ do you have dry cough or sore? Did you meet any? ᱚᱠᱚᱭ ᱠᱚ ᱥᱟᱞᱟᱜ ᱯᱮ ᱢᱮᱥᱟ ᱟᱠᱟᱱᱟ? ᱛᱚ ᱮᱸᱰᱮ ᱠᱷᱚᱱ ᱛᱮ ᱥᱟᱵᱢᱤᱴ ᱢᱟ᱾ ᱮᱸᱰᱮ ᱠᱷᱚᱱ ᱛᱮ ᱳᱠᱮ ᱨᱮ ᱠᱞᱤᱠ ᱢᱟ, ᱮᱸᱰᱮ ᱠᱷᱚᱱ ᱛᱮ ᱵᱮᱠ ᱢᱟ᱾ ᱛᱚ ᱱᱚᱰᱮ ᱧᱮᱞ ᱢᱟ, coded green, you are all good. ᱛᱚ ᱱᱤᱛᱚᱝ ᱟᱹᱞᱤᱧ ᱯᱚᱡᱮᱴᱤᱵᱷ ᱵᱟᱹᱪᱩᱜᱼᱟ, ᱡᱮ ᱠᱳᱨᱳᱱᱟ ᱯᱚᱡᱮᱴᱤᱵᱷ ᱵᱟᱹᱪᱩᱜᱼᱟ ᱟᱹᱞᱤᱧᱟᱜ ᱱᱚᱰᱮ coded green, you are all good ᱮ ᱚᱞᱮᱜᱼᱟ᱾ ᱛᱚ ᱟᱵᱚ ᱵᱷᱟᱨᱚᱛ ᱞᱟᱹᱜᱤᱫ ᱱᱚᱣᱟ ᱡᱤᱱᱤᱥ ᱫᱚ ᱵᱮᱱᱟᱣ ᱟᱠᱟᱱᱟ᱾ ᱛᱚ ᱡᱚᱛᱚ ᱦᱚᱲ ᱡᱟᱦᱟᱸ ᱜᱮ ᱟᱯᱮ ᱤᱭᱩᱡᱽ ᱮᱫᱼᱟ ᱯᱮ ᱢᱳᱵᱟᱭᱤᱞ, ᱛᱚ ᱡᱚᱛᱚ ᱦᱚᱲ ᱱᱚᱣᱟ ᱡᱤᱱᱤᱥ ᱤᱭᱩᱡᱽ ᱢᱟ, ᱟᱨ ᱦᱚᱲ ᱦᱚᱸ ᱞᱟᱹᱭ ᱟᱠᱚ ᱢᱟ ᱡᱮ ᱱᱚᱣᱟ ᱡᱤᱱᱤᱥ ᱤᱭᱩᱡᱽ ᱢᱟᱠᱚ ᱢᱮᱱᱛᱮ᱾ ᱯᱷᱨᱮᱱᱰ, ᱵᱷᱤᱰᱤᱭᱳ ᱢᱟ ᱧᱮᱞ ᱠᱮᱜᱼᱟ ᱯᱮ, ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱤᱱᱟᱹ ᱛᱟᱭᱚᱢ ᱵᱷᱤᱰᱤᱭᱳ ᱥᱮᱭᱟᱨ ᱢᱟ, ᱡᱮᱢᱛᱤ ᱡᱚᱛᱚ ᱦᱚᱲ ᱜᱮᱠᱚ ᱵᱟᱲᱟᱭ ᱫᱟᱲᱮᱭᱟᱜ ᱢᱟ ᱱᱚᱣᱟ ᱡᱤᱱᱤᱥᱴᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮᱠᱷᱟᱱ ᱛᱮ ᱱᱳᱴᱤᱯᱷᱤᱠᱮᱥᱚᱱ ᱚᱱ ᱛᱚᱨᱟ ᱠᱟᱜ ᱢᱟ᱾ ᱱᱚᱝᱠᱟ ᱜᱮ ᱟᱯᱮ ᱴᱷᱮᱱ ᱤᱭᱩᱴᱩᱵᱽ ᱨᱤᱞᱮᱴᱮᱰ ᱥᱟᱶᱛᱮ ᱱᱤᱭᱩᱡᱽ ᱟᱯᱰᱮᱴ ᱟᱹᱞᱤᱧ ᱞᱤᱧ ᱟᱹᱜᱩ ᱥᱮᱴᱮᱨᱮᱜᱼᱟ᱾ ᱢᱟ ᱛᱚᱵᱮ ᱯᱷᱨᱮᱱᱰ, ᱡᱚᱦᱟᱨ ᱜᱮ᱾